ᱱᱚᱣᱟ ᱫᱚ ᱚᱠᱟᱴᱟᱜ ᱫᱚᱨᱭᱟ ᱢᱩᱪᱟᱹᱫ ᱠᱟᱱᱟ? ᱱᱚᱛᱮ ᱵᱚᱱ ᱧᱮᱞ ᱫᱟᱲᱮᱭᱟᱜᱼᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱᱟ᱾ ᱱᱚᱣᱟ ᱫᱚ ᱚᱠᱟᱴᱟᱜ ᱫᱚᱨᱭᱟ ᱢᱩᱪᱟᱹᱫ ᱪᱚᱞᱮ ᱦᱮᱡ ᱮᱱᱟ, ᱱᱚᱣᱟ ᱧᱩᱛᱩᱢ ᱵᱟᱹᱧ ᱵᱟᱲᱟᱭᱟ᱾ ᱱᱚᱰᱮ ᱯᱩᱨᱟᱹ ᱚᱲᱟᱜ ᱩᱛᱟᱹᱨ ᱫᱟᱜ ᱵᱚᱞᱚᱱ ᱠᱟᱱᱟ᱾ ᱱᱚᱣᱟ ᱫᱚ ᱪᱮᱫ ᱪᱤᱠᱟᱹᱭᱮᱱᱟ? ᱱᱚᱰᱮ ᱦᱟᱹᱠᱩ ᱠᱚ ᱨᱟᱠᱟᱵ ᱠᱟᱱᱟ, ᱱᱚᱜᱼᱚ ᱱᱚᱰᱮ᱾ ᱱᱚᱛᱮ ᱜᱟᱰᱟ ᱥᱮᱱ ᱠᱷᱚᱱᱟᱜ ᱯᱩᱨᱟᱹ ᱠᱚ ᱨᱟᱠᱟᱵ ᱦᱤᱡᱩᱜ ᱠᱟᱱᱟ᱾ ᱱᱚᱰᱮ ᱩᱱᱤ ᱢᱮᱱᱟᱭᱟ ᱚᱸᱰᱮ, ᱤᱭᱟᱹ ᱥᱟᱵ ᱠᱟᱛᱮ ᱢᱮᱱᱟᱭᱟ, ᱚᱱᱟ ᱛᱟᱨᱣᱟᱲᱮ ᱥᱟᱵ ᱠᱟᱛᱮ ᱢᱮᱱᱟᱭᱟ, ᱦᱟᱹᱠᱩᱭ ᱢᱟᱜ ᱦᱚᱨᱟᱭᱮᱫ ᱠᱚᱣᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱠᱟᱱᱟ 29 ᱛᱟᱹᱨᱤᱠᱷ, ᱟᱨ ᱱᱤᱛᱚᱜ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱯᱩᱨᱟᱹ ᱟᱹᱰᱤ ᱥᱚᱠᱛᱚᱭ ᱡᱟᱹᱯᱩᱫᱮᱜᱼᱟ᱾ ᱦᱚᱞᱟ ᱠᱷᱚᱱᱟᱜ ᱯᱩᱨᱟᱹ ᱟᱹᱰᱤ ᱥᱚᱠᱛᱚᱭ ᱡᱟᱹᱯᱩᱫᱮᱜᱼᱟ᱾ ᱦᱚᱞᱟ ᱛᱟᱨᱟᱥᱤᱧ 6 ᱵᱟᱡᱮ ᱠᱷᱚᱱᱟᱜ ᱯᱩᱨᱟᱹ ᱢᱤᱫ ᱧᱤᱫᱟᱹᱭ ᱫᱟᱜ ᱟᱠᱟᱫᱼᱟ, ᱢᱟᱱᱮ ᱢᱤᱫ ᱜᱷᱟᱹᱲᱤᱡ ᱦᱚᱸ ᱵᱟᱭ ᱛᱷᱤᱨ ᱟᱠᱟᱫᱼᱟ, ᱯᱩᱨᱟᱹ ᱟᱹᱰᱤ ᱥᱚᱠᱛᱚᱭ ᱫᱟᱜᱮᱜᱼᱟ᱾ ᱱᱤᱛᱚᱜ ᱫᱷᱟᱹᱨᱤᱡ ᱦᱚᱸ ᱯᱩᱨᱟᱹᱭ ᱫᱟᱜᱮᱫ ᱜᱮᱭᱟ᱾ ᱟᱨ ᱱᱤᱛᱚᱜ ᱟᱞᱮ ᱠᱩᱞᱦᱤ ᱥᱮᱫ ᱨᱮ ᱢᱮᱱᱟᱜ ᱞᱮᱭᱟ, ᱱᱚᱛᱮ ᱨᱮ ᱫᱟᱜ ᱠᱚᱞᱮ ᱧᱮᱞ ᱵᱟᱲᱟᱭᱮᱫᱼᱟ, ᱯᱩᱨᱟᱹ ᱟᱹᱰᱤ ᱥᱚᱠᱛᱚᱭ ᱫᱟᱜ ᱟᱠᱟᱫᱼᱟ ᱥᱮ ᱯᱩᱨᱟᱹ ᱵᱟᱱ ᱟᱠᱟᱱᱟ᱾ ᱛᱚ ᱫᱮᱠᱷᱟᱣ ᱟᱯᱮ ᱠᱟᱹᱱᱟᱹᱧ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱦᱚᱞᱟ ᱠᱚ ᱨᱚᱦᱚᱭᱟ ᱢᱮᱱᱛᱮ ᱱᱚᱜᱼᱚ ᱱᱚᱰᱮ ᱠᱚ ᱥᱤ, ᱦᱚᱞᱟ ᱜᱮᱠᱚ ᱥᱤ ᱦᱚᱪᱚ ᱞᱮᱫᱼᱟ, ᱛᱚᱞᱟ ᱠᱚ ᱪᱟᱯᱟᱫ ᱞᱮᱫᱼᱟ, ᱢᱮᱱᱠᱷᱟᱱ ᱯᱩᱨᱟᱹ ᱱᱚᱰᱮ ᱯᱩᱠᱷᱨᱤ ᱵᱮᱱᱟᱣ ᱮᱱᱟ, ᱥᱩᱭᱢᱤᱝ ᱯᱩᱞ᱾ ᱟᱨ ᱯᱩᱨᱟᱹ ᱱᱤᱛᱚᱜ ᱦᱚᱸᱭ ᱫᱟᱜᱮᱫ ᱜᱮᱭᱟ᱾ ᱟᱨ ᱱᱚᱛᱮ ᱨᱮ ᱧᱮᱧᱮᱞ ᱠᱚ ᱦᱮᱡ ᱟᱠᱟᱱᱟ, ᱱᱩᱠᱩ ᱟᱭᱳ ᱛᱟᱠᱚ ᱱᱚᱛᱮ ᱨᱮ ᱢᱮᱱᱟᱜ ᱠᱚᱣᱟ᱾ ᱯᱩᱨᱟᱹ ᱟᱹᱰᱤ ᱥᱚᱠᱛᱚᱭ ᱡᱟᱹᱯᱩᱫ ᱠᱮᱜᱼᱟ᱾ ᱵᱮᱴᱟ ᱦᱚᱸ ᱦᱮᱡ ᱟᱠᱟᱱᱟ ᱱᱚᱛᱮ ᱨᱮ᱾ ᱩᱭ! ᱩᱱᱤ ᱚᱱᱟ ᱧᱮᱞ ᱛᱮ ᱪᱮᱫ ᱞᱮᱠᱟ ᱱᱩᱭ ᱪᱤᱠᱟᱹ ᱵᱟᱲᱟᱜ ᱠᱟᱱᱟᱭ? ᱞᱟᱹᱭ, ᱚᱠᱟᱨᱤᱧ ᱦᱮᱡ ᱮᱱᱟ ᱞᱟᱹᱭ᱾ ᱪᱚᱞᱚ, ᱚᱱᱟ ᱯᱷᱳᱱ ᱠᱚᱨᱮ ᱫᱟᱜ ᱡᱚᱨᱚᱜ ᱠᱟᱱᱟ᱾ ᱟᱨ ᱱᱚᱜᱼᱚ ᱱᱚᱣᱟ ᱯᱩᱠᱷᱨᱤ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱹᱰᱤ ᱥᱚᱠᱛᱚ ᱱᱚᱰᱮ ᱩᱱᱩᱢ ᱟᱠᱟᱫ ᱱᱚᱣᱟ ᱦᱚᱸ᱾ ᱱᱚᱰᱮ ᱦᱟᱹᱠᱩ ᱠᱚᱠᱚ ᱢᱮᱱᱟᱜ ᱠᱚᱣᱟ, ᱯᱩᱨᱟᱹ ᱦᱟᱹᱠᱩ ᱠᱚ ᱫᱟᱹᱲ ᱚᱰᱚᱠᱚᱜ ᱠᱟᱱᱟ ᱵᱟᱦᱨᱮ ᱥᱮᱱ᱾ ᱟᱫᱚ ᱚᱱᱮ ᱚᱱᱠᱟᱛᱮ ᱚᱱᱮ ᱤᱭᱟᱹᱭᱮᱫᱼᱟ ᱠᱚ, ᱢᱚᱥᱟᱨᱤ ᱠᱚ ᱞᱟᱜᱟᱣᱮᱫᱼᱟ, ᱡᱮᱢᱚᱱ ᱦᱟᱹᱠᱩ ᱵᱟᱠᱚ ᱚᱰᱚᱠ ᱫᱟᱲᱮᱭᱟᱜ ᱢᱟ᱾ ᱛᱚ ᱟᱨ ᱦᱟᱱᱛᱮ ᱦᱚᱸ ᱯᱩᱨᱟᱹ ᱜᱟᱰᱟ ᱥᱮᱱ ᱦᱚᱸ ᱱᱤᱛᱚᱜ ᱪᱟᱞᱟᱣ ᱦᱩᱭᱩᱜᱼᱟ ᱦᱟᱸᱜ, ᱯᱩᱨᱟᱹ ᱚᱱᱛᱮ ᱦᱚᱸ ᱟᱹᱰᱤ ᱥᱚᱠᱛᱚᱭ ᱵᱟᱱ ᱟᱠᱟᱜᱼᱟ᱾ ᱟᱨ ᱟᱹᱰᱤ ᱥᱚᱠᱛᱚᱭ ᱫᱟᱜ ᱠᱮᱜᱼᱟ, ᱢᱟᱱᱮ ᱟᱹᱰᱤ ᱥᱚᱠᱛᱚ ᱯᱩᱨᱟᱹ ᱢᱤᱫ ᱧᱤᱫᱟᱹᱭ ᱫᱟᱜ ᱠᱮᱜᱼᱟ, ᱢᱟᱱᱮ ᱢᱤᱫ ᱜᱷᱟᱹᱲᱤᱡ ᱦᱚᱸ ᱚᱱᱠᱟ ᱵᱟᱭ ᱛᱷᱤᱨ ᱟᱠᱟᱜᱼᱟ, 5 ᱢᱤᱱᱤᱴ ᱜᱟᱱ ᱦᱚᱸ ᱵᱟᱭ ᱛᱷᱤᱨ ᱟᱠᱟᱜᱼᱟ᱾ ᱱᱤᱛᱚᱜ ᱦᱚᱸ ᱯᱩᱨᱟᱹ ᱫᱟᱜᱮᱫ ᱜᱮᱭᱟ, ᱱᱚᱜᱼᱚᱭ ᱯᱩᱨᱟᱹ ᱞᱚᱦᱚᱫᱚᱜ ᱠᱟᱱ ᱜᱮᱭᱟ᱾ ᱫᱮ ᱪᱟᱛᱚᱢ ᱟᱹᱜᱩᱭ ᱯᱮ, ᱪᱟᱛᱚᱢ, ᱞᱚᱦᱚᱫᱚᱜ ᱠᱟᱱᱟ᱾ ᱫᱮ ᱪᱟᱛᱚᱢ ᱫᱮ᱾ ᱵᱤᱴᱤ, ᱪᱮᱫ ᱞᱮᱠᱟ ᱵᱩᱡᱷᱟᱹᱜ ᱠᱟᱱᱟ? ᱵᱮᱴᱟ, ᱳᱭ, ᱚᱠᱟᱛᱮ ᱦᱮᱡ ᱠᱟᱱᱟ ᱟᱢ ᱫᱚ? ᱚᱠᱟᱛᱮ? ᱚᱠᱟᱛᱮ ᱦᱮᱡ ᱠᱟᱱᱟ? ᱮ, ᱚᱠᱟᱛᱮ ᱦᱮᱡ ᱠᱟᱱᱟ? ᱱᱚᱛᱮ, ᱱᱚᱛᱮ, ᱱᱚᱛᱮ᱾ ᱯᱟᱛᱟ ᱧᱮᱞ᱾ ᱚᱠᱟᱛᱮ ᱦᱮᱡ ᱠᱟᱱᱟᱢ? ᱮ ᱵᱮᱴᱟ, ᱳᱭ, ᱚᱠᱟᱛᱮ ᱦᱮᱡ ᱠᱟᱱᱟᱢ? ᱦᱟᱱᱮ, ᱦᱟᱱᱮ᱾ ᱱᱚᱜᱼᱚᱭ, ᱱᱚᱜᱼᱚᱭ ᱧᱮᱞ ᱢᱮᱥᱮ, ᱱᱚᱜᱼᱚᱭ᱾ ᱱᱚᱰᱮ ᱩᱢᱩᱜ ᱟᱢ, ᱱᱚᱰᱮ? ᱯᱟᱭᱨᱟᱜ ᱟᱢ ᱱᱚᱰᱮ? ᱛᱚ ᱪᱚᱞᱚ, ᱱᱤᱛᱚᱜ ᱫᱚ ᱦᱟᱱᱛᱮ ᱜᱟᱰᱟ ᱥᱮᱫ ᱤᱧ ᱧᱮᱞ ᱟᱹᱜᱩ ᱦᱚᱪᱚ ᱯᱮᱭᱟ, ᱜᱟᱰᱟ ᱪᱮᱫ ᱞᱮᱠᱟᱭ ᱵᱟᱱ ᱟᱠᱟᱜᱼᱟ᱾ ᱚᱢᱚᱨ, ᱪᱟᱞᱟᱜ ᱟᱞᱟᱝ ᱛᱚ? ᱪᱚ᱾ ᱜᱟᱰᱟ ᱥᱮᱱ ᱯᱟᱹᱨᱤ ᱫᱟᱬᱟ ᱵᱟᱲᱟ ᱟᱹᱜᱩᱭ ᱦᱩᱭᱩᱜᱼᱟ, ᱜᱟᱰᱟ ᱥᱮᱱ ᱛᱤᱱᱟᱹᱜ ᱵᱟᱱ ᱟᱠᱟᱜᱼᱟ᱾ ᱱᱚᱣᱟ ᱵᱟᱹᱫᱽ ᱠᱚᱨᱮ ᱢᱟ ᱱᱚᱜᱼᱚ ᱱᱚᱝᱠᱟ ᱵᱟᱱ ᱟᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱜᱟᱰᱟ ᱨᱮᱱᱟᱜ ᱦᱟᱞᱚᱛ ᱪᱮᱫ ᱞᱮᱠᱟ ᱦᱩᱭᱩᱜᱼᱟ, ᱜᱟᱰᱟ ᱛᱤᱱᱟᱹᱜ ᱵᱟᱱ ᱟᱠᱟᱱᱟ ᱢᱮᱱᱛᱮ, ᱜᱟᱰᱟ ᱧᱮᱞ ᱟᱹᱜᱩ ᱦᱩᱭᱩᱜᱼᱟ᱾ ᱢᱚᱡᱟ ᱵᱩᱡᱷᱟᱹᱜ ᱠᱟᱱᱟ, ᱟᱹᱰᱤ ᱢᱚᱡᱟ ᱜᱮ᱾ ᱯᱟᱭᱨᱟ ᱦᱩᱭᱩᱜᱼᱟ ᱜᱟᱰᱟ ᱨᱮ, ᱵᱷᱟᱭᱟ᱾ ᱮᱠᱫᱚᱢ᱾ ᱯᱟᱭᱨᱟᱜ ᱟᱵᱚᱱ ᱥᱮ? ᱟᱹᱰᱤ ᱯᱟᱭᱨᱟ ᱦᱩᱭᱩᱜᱼᱟ᱾ ᱯᱮᱦᱞᱤ ᱵᱟᱨ ᱱᱩᱱᱟᱹᱜ ᱵᱟᱱᱚᱜ ᱠᱟᱱᱟ ᱦᱟᱸᱜ ᱛᱮᱦᱮᱧ᱾ ᱟᱹᱰᱤ ᱥᱮᱫᱟᱭ ᱯᱚᱨᱮ ᱱᱚᱝᱠᱟ ᱵᱟᱱᱚᱜ ᱠᱟᱱᱟ ᱦᱟᱸᱜ᱾ ᱦᱩᱭᱱᱟ 10-12 ᱥᱟᱞ, ᱦᱮᱸ? 10-12 ᱥᱟᱞ ᱯᱚᱨᱮ ᱱᱚᱝᱠᱟ ᱵᱟᱱ ᱦᱤᱡᱩᱜ ᱠᱟᱱᱟ᱾ ᱢᱟᱲᱟᱝ ᱢᱤᱫ ᱫᱷᱟᱣ ᱵᱟᱱ ᱞᱮᱱᱟ᱾ ᱢᱟᱲᱟᱝ ᱢᱤᱫ ᱫᱷᱟᱣ ᱵᱟᱱ ᱞᱮᱱᱟ, ᱩᱱ ᱥᱚᱢᱚᱭ ᱟᱹᱰᱤ ᱡᱳᱨ ᱞᱮ ᱯᱟᱭᱨᱟᱜ ᱛᱟᱦᱮᱱᱟ ᱜᱤᱫᱽᱨᱟᱹ ᱵᱮᱲᱟ ᱨᱮ᱾ ᱟᱨ ᱱᱤᱛᱚᱜ ᱱᱚᱜᱼᱚ ᱱᱚᱝᱠᱟ ᱵᱟᱱ ᱟᱠᱟᱱᱟ, ᱧᱮᱞ ᱟᱹᱜᱩ ᱦᱩᱭᱩᱜ ᱠᱟᱱᱟ, ᱜᱟᱰᱟ ᱥᱮᱱ ᱪᱟᱞᱟᱜ ᱦᱩᱭᱩᱜ ᱠᱟᱱᱟ᱾ ᱧᱮᱞᱚᱜ ᱠᱟᱱᱟ ᱦᱟᱱᱮ ᱯᱩᱨᱟᱹ ᱜᱟᱰᱟ ᱫᱟᱜ ᱩᱱᱟᱹᱜ ᱥᱮᱴᱮᱨ ᱟᱠᱟᱱᱟ᱾ ᱱᱚᱣᱟ ᱜᱟᱰᱟ ᱥᱮᱴᱮᱨ ᱦᱩᱭ ᱜᱚᱫ ᱠᱟᱱᱟᱞᱮ ᱦᱟᱸᱜ᱾ ᱱᱚᱜᱼᱚ ᱱᱟ ᱠᱚᱫᱚ ᱡᱚᱛᱚ ᱜᱟᱰᱟ ᱫᱟᱜ ᱜᱮ᱾ ᱱᱚᱣᱟ ᱫᱚ ᱦᱟᱱᱮ ᱦᱟᱱᱛᱮ ᱟᱞᱮ ᱟᱹᱛᱩ ᱥᱮᱱ ᱠᱷᱚᱱᱟᱜ ᱦᱮᱡ ᱟᱠᱟᱱᱟ᱾ ᱟᱨ ᱱᱚᱜᱼᱚᱭ ᱩᱱᱟᱹᱜ ᱥᱚᱠᱛᱚ ᱵᱟᱱ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱜᱟᱰᱟ ᱫᱚ ᱱᱚᱜᱼᱚ ᱱᱚᱛᱮ ᱨᱮ ᱢᱮᱱᱟᱜᱼᱟ᱾ ᱪᱟᱞᱟᱜ ᱠᱟᱱᱟᱞᱮ ᱦᱟᱸᱜ᱾ ᱱᱚᱣᱟ ᱫᱚ ᱦᱟᱱᱛᱮ ᱟᱞᱮ ᱟᱹᱛᱩ ᱥᱮᱱ ᱠᱷᱚᱱᱟᱜ ᱫᱟᱜ ᱞᱤᱸᱡᱤ ᱦᱤᱡᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱞᱮ ᱥᱮᱴᱮᱨ ᱟᱠᱟᱱᱟ ᱱᱚᱜᱼᱚᱭ ᱯᱳᱞ ᱪᱮᱛᱟᱱ᱾ ᱰᱮᱧᱡᱟᱨ ᱜᱮ ᱧᱮᱞᱚᱜ ᱠᱟᱱᱟ ᱫᱟᱜ, ᱵᱚᱛᱚᱨ ᱜᱮ, ᱟᱹᱰᱤ ᱵᱚᱛᱚᱨ᱾ ᱛᱚ ᱯᱷᱟᱭᱱᱟᱞᱤ ᱜᱟᱰᱟ ᱥᱮᱴᱮᱨ ᱦᱩᱭᱱᱟ᱾ ᱟᱨ ᱪᱚᱞᱚ ᱜᱟᱰᱟ ᱨᱮᱱᱟᱜ ᱱᱟᱡᱟᱨᱟᱧ ᱫᱮᱠᱷᱟᱣ ᱛᱟᱵᱚᱱᱟ ᱪᱮᱫ ᱞᱮᱠᱟ ᱧᱮᱞᱚᱜ ᱠᱟᱱᱟ᱾ ᱚᱱᱟ ᱯᱩᱨᱟᱹ ᱨᱳᱰ ᱫᱷᱟᱨᱮ ᱦᱮᱡ ᱦᱩᱭ ᱠᱟᱱᱟ ᱱᱤᱛᱚᱜ᱾ ᱜᱟᱹᱰᱤ ᱠᱚ ᱯᱩᱨᱟᱹ ᱟᱹᱰᱤ ᱥᱯᱤᱰ ᱠᱚ ᱪᱟᱹᱞᱩᱭᱮᱫᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱟᱰᱟ ᱛᱤᱱᱟᱹᱜ ᱥᱚᱠᱛᱚ ᱵᱟᱱ ᱟᱠᱟᱱᱟ᱾ ᱱᱚᱣᱟ ᱵᱚᱛᱚᱨ ᱜᱮ ᱵᱩᱡᱷᱟᱹᱜ ᱠᱟᱱᱟ, ᱱᱚᱣᱟ ᱯᱳᱞ ᱠᱚ ᱮᱠᱫᱚᱢ ᱦᱤᱞᱟᱹᱜ ᱠᱟᱱᱟ ᱞᱩᱛᱩᱨ ᱞᱩᱛᱩᱨ᱾ ᱟᱨ ᱱᱚᱰᱮ ᱯᱩᱨᱟᱹ ᱦᱤᱞᱟᱹᱜ ᱠᱟᱱᱟ, ᱦᱮᱸ? ᱜᱟᱹᱰᱤ ᱠᱚ ᱱᱚᱣᱟ ᱯᱟᱨᱚᱢᱚᱜᱼᱟ ᱥᱮ ᱯᱩᱨᱟᱹ ᱦᱤᱞᱟᱹᱜᱼᱟ ᱞᱩᱛᱩᱨ ᱞᱩᱛᱩᱨ᱾ ᱟᱨ ᱠᱚᱞᱜᱮᱴ ᱮᱢ ᱟᱹᱜᱩ ᱠᱮᱜᱼᱟ ᱥᱮ ᱵᱟᱝ? ᱥᱟᱵ ᱠᱟᱜ ᱢᱮ, ᱥᱟᱵ ᱠᱟᱜ ᱢᱮ᱾ ᱱᱚᱣᱟ ᱜᱟᱹᱰᱤ ᱯᱟᱨᱚᱢᱚᱜ ᱠᱟᱱᱟ ᱥᱮ ᱯᱩᱨᱟᱹ ᱞᱩᱠᱩᱨ ᱞᱩᱠᱩᱨ ᱱᱚᱣᱟ ᱦᱤᱞᱟᱹᱜ ᱠᱟᱱᱟ ᱯᱳᱞ᱾ ᱦᱮᱸ, ᱯᱩᱨᱟᱹ ᱢᱚᱡᱟ ᱵᱩᱡᱷᱟᱹᱜ ᱠᱟᱱᱟ, ᱢᱚᱡᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱛᱤᱱᱟᱹᱜ ᱥᱚᱠᱛᱚ ᱵᱟᱱ ᱟᱠᱟᱱᱟ᱾ ᱯᱷᱳᱱ ᱠᱚ ᱟᱞᱚ ᱧᱩᱨᱩᱜ ᱛᱤᱧ ᱢᱟ, ᱵᱟᱠᱷᱟᱱ ᱪᱟᱵᱟ᱾ ᱪᱮᱫ ᱞᱮᱠᱟ ᱥᱟᱹᱜᱩᱱ? ᱫᱚᱱ ᱢᱮ ᱫᱩ᱾ ᱯᱩᱨᱟᱹ ᱟᱹᱰᱤ ᱵᱚᱛᱚᱨ ᱜᱮ ᱧᱮᱞᱚᱜ ᱠᱟᱱᱟ᱾ ᱵᱚᱛᱚᱨ ᱜᱮ ᱧᱮᱞᱚᱜ ᱠᱟᱱᱟ ᱮᱠᱫᱚᱢ᱾ ᱯᱟᱨᱚᱢ ᱫᱚ ᱦᱟᱱᱮ ᱦᱟᱱᱟ ᱛᱟᱨ ᱛᱮᱜᱮ ᱯᱟᱨᱚᱢ ᱜᱟᱱᱚᱜᱼᱟ᱾ ᱦᱳᱭ, ᱚᱱᱮ ᱚᱱᱟ ᱛᱟᱨ ᱛᱟᱨ ᱛᱮ ᱮᱠᱫᱚᱢ ᱤᱭᱟᱹ ᱥᱟᱵ ᱥᱟᱵ ᱛᱮ ᱮᱠᱫᱚᱢ ᱯᱟᱨᱚᱢ ᱦᱩᱭᱩᱜᱼᱟ᱾ ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜ ᱠᱟᱱᱟ᱾ ᱱᱚᱰᱮ ᱫᱚ ᱤᱱᱟᱹᱜ ᱜᱮ ᱛᱟᱦᱮᱸ ᱦᱩᱭᱩᱜᱼᱟ᱾ ᱱᱤᱛᱚᱜ ᱫᱚ ᱟᱨᱚ ᱦᱟᱱᱛᱮ ᱵᱟᱹᱫᱽ ᱥᱮᱫᱟᱜ ᱧᱮᱞ ᱦᱩᱭᱩᱜᱼᱟ, ᱵᱟᱹᱫᱽ ᱥᱮᱫ ᱪᱮᱫ ᱞᱮᱠᱟ ᱵᱟᱱ ᱟᱠᱟᱱᱟ᱾ ᱱᱚᱰᱮ ᱦᱟᱹᱠᱩ ᱠᱚ ᱨᱟᱠᱟᱵ ᱠᱟᱱᱟ, ᱱᱚᱜᱼᱚ ᱱᱚᱰᱮ᱾ ᱱᱚᱛᱮ ᱜᱟᱰᱟ ᱥᱮᱱ ᱠᱷᱚᱱᱟᱜ ᱯᱩᱨᱟᱹ ᱠᱚ ᱨᱟᱠᱟᱵ ᱦᱤᱡᱩᱜ ᱠᱟᱱᱟ᱾ ᱱᱚᱰᱮ ᱩᱱᱤ ᱢᱮᱱᱟᱭᱟ ᱚᱸᱰᱮ, ᱤᱭᱟᱹ ᱥᱟᱵ ᱠᱟᱛᱮ ᱢᱮᱱᱟᱭᱟ, ᱚᱱᱟ ᱛᱟᱨᱣᱟᱲᱮ ᱥᱟᱵ ᱠᱟᱛᱮ ᱢᱮᱱᱟᱭᱟ, ᱦᱟᱹᱠᱩᱭ ᱢᱟᱜ ᱦᱚᱨᱟᱭᱮᱫ ᱠᱚᱣᱟ᱾ ᱨᱟᱠᱟᱵ ᱦᱚᱨᱟᱜ ᱠᱟᱱᱟ ᱠᱚ, ᱢᱟᱜ ᱦᱚᱨᱟᱭᱮᱫ ᱠᱚᱣᱟ᱾ ᱨᱟᱠᱟᱵ ᱠᱟᱱᱟ ᱠᱚ ᱵᱟᱭ ᱥᱟᱹᱜᱩᱱ? ᱱᱚᱣᱟ ᱫᱚ ᱚᱠᱟᱴᱟᱜ ᱵᱤᱪ ᱠᱟᱱᱟ? ᱱᱚᱣᱟ ᱥᱚᱱᱚᱛ ᱛᱟᱠᱚ ᱚᱲᱟᱜ ᱯᱩᱨᱟᱹ ᱥᱮᱴᱮᱨ ᱩᱛᱟᱹᱨ ᱠᱮᱜᱼᱟ᱾ ᱪᱷᱟᱛᱟ ᱥᱟᱵ ᱢᱮ ᱚᱢᱚᱨ᱾ ᱱᱚᱣᱟ ᱫᱚ ᱚᱠᱟᱴᱟᱜ ᱫᱚᱨᱭᱟ ᱢᱩᱪᱟᱹᱫ ᱠᱟᱱᱟ? ᱱᱚᱛᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱱᱚᱣᱟ ᱫᱚ ᱚᱠᱟᱴᱟᱜ ᱫᱚᱨᱭᱟ ᱢᱩᱪᱟᱹᱫ ᱪᱚᱞᱮ ᱦᱮᱡ ᱮᱱᱟ, ᱱᱚᱣᱟ ᱧᱩᱛᱩᱢ ᱵᱟᱹᱧ ᱵᱟᱲᱟᱭᱟ᱾ ᱱᱚᱰᱮ ᱱᱩᱠᱩ ᱚᱲᱟᱜ ᱯᱩᱨᱟᱹ ᱵᱚᱞᱚᱱ᱾ ᱤᱭᱟᱹ ᱜᱮ, ᱰᱷᱚᱰᱟ ᱜᱮ᱾ ᱞᱮᱸᱡᱮᱫ ᱠᱟᱱᱟ ᱵᱟᱭ ᱥᱟᱹᱜᱩᱱ᱾ ᱪᱚᱯᱚᱞ ᱫᱚ ᱛᱩᱫ ᱦᱚᱴᱚ ᱠᱟᱜ ᱦᱩᱭᱩᱜᱼᱟ᱾ ᱪᱚᱯᱚᱞ ᱫᱚ ᱟᱞᱚᱢ ᱪᱟᱞᱟᱜᱼᱟ᱾ ᱚᱠᱟᱨᱮ ᱢᱩᱪᱟᱹᱫ? ᱵᱟᱝ, ᱢᱩᱨᱩᱢ ᱜᱮᱭᱟ᱾ ᱱᱚᱰᱮ ᱯᱩᱨᱟᱹ ᱚᱲᱟᱜ ᱩᱛᱟᱹᱨ ᱫᱟᱜ ᱵᱚᱞᱚᱱ ᱠᱟᱱᱟ᱾ ᱮᱦᱮ, ᱱᱚᱣᱟ ᱫᱚ ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱱᱚᱣᱟ ᱫᱚ? ᱦᱳᱭ ᱛᱚ, ᱚᱱᱟ ᱜᱮᱛᱚ ᱱᱤᱛᱚᱜ ᱤᱧ ᱦᱮᱡ ᱮᱱᱟ, ᱩᱭᱦᱟᱹᱨ ᱠᱮᱫ ᱵᱤᱱᱟ᱾ ᱦᱳᱭ, ᱱᱤᱛᱚᱜ ᱮᱱᱟᱧ ᱡᱟᱹᱯᱤᱫ ᱵᱮᱨᱮᱫ ᱠᱟᱱᱟ᱾ ᱞᱟᱹᱭ ᱵᱟᱲᱟᱭᱟᱯᱮ᱾ ᱴᱷᱤᱠ ᱜᱮᱭᱟ ᱠᱚ, ᱢᱟ ᱤᱱᱠᱟᱹ ᱜᱮᱭᱟ᱾ ᱦᱮᱸ? ᱱᱚᱜᱼᱚ ᱱᱟ ᱢᱮᱱᱟᱜ ᱛᱮ ᱱᱚᱰᱮ ᱵᱟᱧᱪᱟᱣ ᱠᱟᱱᱟ᱾ ᱦᱮᱸ? ᱩᱥᱩᱞ, ᱱᱚᱰᱮ ᱩᱥᱩᱞ ᱜᱮᱛᱮ, ᱵᱟᱠᱷᱟᱱ ᱱᱚᱰᱮ ᱵᱚᱞᱚ ᱠᱟᱱᱟ᱾ ᱯᱩᱨᱟᱹ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱥᱚᱠᱛᱚ ᱵᱟᱱ ᱟᱠᱟᱱᱟ᱾ ᱱᱚᱰᱮ ᱚᱲᱟᱜ ᱩᱛᱟᱹᱨ ᱫᱟᱜ ᱵᱚᱞᱚ ᱜᱚᱫᱚᱜ ᱠᱟᱱᱟ, ᱠᱟᱹᱡ ᱛᱟᱞᱟᱝ ᱱᱚᱰᱮ ᱵᱟᱭ ᱵᱚᱞᱚ ᱟᱠᱟᱱᱟ᱾ ᱯᱩᱨᱟᱹ ᱵᱚᱛᱚᱨ ᱜᱮ ᱧᱮᱞᱚᱜ ᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱚᱨᱭᱟ ᱵᱮᱱᱟᱣ ᱟᱠᱟᱱᱟ᱾ ᱱᱚᱛᱮ ᱦᱚᱸ ᱯᱩᱨᱟᱹ ᱜᱟᱰᱟ ᱫᱟᱜ ᱡᱚᱛᱚ ᱱᱚᱛᱮ ᱦᱤᱡᱩᱜ ᱠᱟᱱᱟ᱾ ᱱᱚᱰᱮ ᱱᱚᱣᱟ ᱚᱲᱟᱜ ᱠᱟᱹᱡ ᱱᱚᱰᱮ ᱩᱥᱩᱞ ᱧᱚᱜ ᱠᱟᱛᱮ ᱱᱚᱰᱮ ᱚᱲᱟᱜ ᱨᱮ ᱫᱟᱜ ᱵᱟᱭ ᱵᱚᱞᱚᱱ ᱠᱟᱱᱟ, ᱵᱟᱠᱷᱟᱱ ᱫᱚ ᱯᱩᱨᱟᱹ ᱵᱚᱞᱚ ᱩᱛᱟᱹᱨ ᱠᱚᱜᱼᱟ᱾ ᱯᱩᱨᱟᱹ ᱟᱹᱰᱤ ᱵᱚᱛᱚᱨ ᱵᱩᱡᱷᱟᱹᱜ ᱠᱟᱱᱟ, ᱵᱚᱛᱚᱨ ᱜᱮ᱾ ᱛᱮᱦᱮᱧ ᱧᱤᱫᱟᱹ ᱟᱨᱚ ᱢᱤᱫ ᱧᱤᱫᱟᱹᱭ ᱫᱟᱜᱟ ᱥᱮ ᱯᱩᱨᱟᱹ ᱟᱨᱚ ᱵᱟᱱ ᱜᱚᱫ ᱠᱟᱜᱼᱟ᱾ ᱚᱠᱟ ᱥᱚᱲᱚᱠ ᱠᱟᱛᱮ? ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱯᱩᱨᱟᱹ ᱢᱟᱱᱮ ᱫᱚᱨᱭᱟ ᱞᱮᱠᱟ ᱵᱩᱡᱷᱟᱹᱜ ᱠᱟᱱᱟ ᱱᱤᱛᱚᱜ, ᱚᱠᱟ ᱫᱚᱨᱭᱟ ᱛᱟᱞᱟ ᱨᱮ ᱢᱮᱱᱟᱜ ᱞᱮ ᱞᱮᱠᱟ ᱵᱩᱡᱷᱟᱹᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱚᱲᱟᱜ ᱨᱮ ᱯᱩᱨᱟᱹ ᱫᱟᱜ ᱯᱩᱨᱟᱹ ᱵᱚᱞᱚ ᱩᱛᱟᱹᱨᱚᱜ ᱠᱟᱱᱟ ᱵᱷᱤᱛᱤᱨ ᱥᱮᱱ᱾ ᱠᱚᱭᱚᱜ ᱢᱮᱭᱟ᱾ ᱟᱨ ᱯᱩᱨᱟᱹ ᱫᱟᱜ ᱛᱷᱤᱨ ᱨᱮᱱᱟᱜ ᱧᱩᱛᱩᱢ ᱜᱮ ᱵᱟᱭ ᱞᱟᱹᱭᱮᱜᱼᱟ, ᱢᱟᱱᱮ ᱯᱩᱨᱟᱹ ᱟᱹᱰᱤ ᱥᱚᱠᱛᱚᱭ ᱫᱟᱜᱮᱜᱼᱟ, ᱢᱟᱱᱮ ᱛᱷᱤᱨ ᱨᱮᱱᱟᱜ ᱧᱩᱛᱩᱢ ᱜᱮ ᱵᱟᱭ ᱞᱟᱹᱭᱮᱜᱼᱟ ᱫᱟᱜ᱾ ᱢᱤᱫ ᱧᱤᱫᱟᱹ ᱫᱟᱜ ᱟᱠᱟᱫ, ᱟᱨ ᱱᱤᱛᱚᱜ ᱦᱚᱸ ᱫᱟᱜᱮᱫ ᱜᱮ ᱦᱟᱸᱜ, ᱛᱤᱱᱟᱹᱜ ᱜᱷᱟᱹᱲᱤᱡ ᱫᱟᱜᱟ ᱠᱳᱱᱳ ᱴᱷᱤᱠᱟᱹᱱ ᱵᱟᱝᱟ᱾ ᱟᱨ ᱯᱩᱨᱟᱹ ᱟᱹᱰᱤ ᱥᱚᱠᱛᱚ ᱱᱚᱰᱮ ᱯᱩᱨᱟᱹ ᱚᱲᱟᱜ ᱥᱮᱱ ᱵᱚᱞᱚ ᱫᱚ ᱫᱟᱲᱮ ᱫᱚ ᱵᱟᱝ, ᱯᱩᱨᱟᱹ ᱵᱚᱞᱚ ᱩᱛᱟᱹᱨᱚᱜ ᱠᱟᱱᱟ ᱱᱚᱸᱰᱮ᱾ ᱯᱩᱨᱟᱹ ᱱᱩᱠᱩ ᱟᱹᱰᱤ ᱢᱩᱥᱠᱤᱞ ᱨᱮ ᱢᱮᱱᱟᱜ ᱠᱚᱣᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱱᱚᱣᱟ ᱚᱲᱟᱜ ᱨᱮᱱ ᱦᱚᱲ ᱟᱹᱰᱤ ᱢᱩᱥᱠᱤᱞ ᱨᱮ ᱢᱮᱱᱟᱜ ᱠᱚᱣᱟ, ᱟᱹᱰᱤ ᱡᱟᱞᱟ ᱨᱮ ᱢᱮᱱᱟᱜ ᱠᱚᱣᱟ᱾ ᱛᱚ ᱱᱤᱛᱚᱜ ᱫᱚ ᱚᱲᱟᱜ ᱥᱮᱱ ᱦᱮᱡ ᱦᱩᱭᱱᱟ᱾ ᱛᱚ ᱮᱱᱟᱝ ᱢᱟ ᱦᱟᱱᱛᱮ ᱜᱟᱰᱟ ᱫᱟᱜ ᱠᱚᱧ ᱫᱮᱠᱷᱟᱣᱟᱫ ᱯᱮᱭᱟ, ᱜᱟᱰᱟ ᱛᱤᱱᱟᱹᱜ ᱥᱚᱠᱛᱚ ᱵᱟᱱ ᱟᱠᱟᱱᱟ᱾ ᱟᱨ ᱱᱤᱛᱚᱜ ᱫᱚ ᱱᱚᱛᱮ ᱟᱞᱮ ᱚᱲᱟᱜ ᱥᱩᱨ ᱥᱮᱫᱟᱜ ᱵᱟᱲᱜᱮ ᱥᱮᱫᱟᱜ ᱱᱟᱡᱟᱨᱟᱧ ᱫᱮᱠᱷᱟᱣ ᱯᱮᱭᱟ᱾ ᱱᱚᱛᱮ ᱟᱞᱮ ᱚᱲᱟᱜ ᱦᱚᱸ ᱯᱩᱨᱟᱹ ᱫᱟᱜ ᱥᱮᱴᱮᱨ ᱦᱩᱭ ᱟᱠᱟᱱᱟ, ᱟᱨ ᱠᱟᱹᱡ ᱛᱟᱞᱟᱝ ᱜᱮ ᱵᱟᱹᱠᱤ ᱢᱮᱱᱟᱜᱼᱟ᱾ ᱛᱚ ᱟᱨ ᱠᱟᱹᱡ ᱠᱷᱟᱱ ᱜᱮ ᱦᱟᱸᱜ ᱯᱩᱨᱟᱹ ᱥᱮᱴᱮᱨ ᱜᱚᱫᱚᱜᱼᱟ, ᱚᱱᱠᱟ ᱴᱷᱤᱠᱟᱹᱜ ᱠᱟᱱᱟ᱾ ᱡᱩᱫᱤ ᱛᱮᱦᱮᱧ ᱦᱚᱸ ᱢᱤᱫ ᱥᱟᱨᱟ ᱫᱤᱱ ᱯᱩᱨᱟᱹᱭ ᱫᱟᱜᱟ ᱥᱮ, ᱯᱩᱨᱟᱹ ᱟᱞᱮ ᱚᱲᱟᱜ ᱦᱚᱸ ᱥᱮᱴᱮᱨ ᱜᱚᱫᱚᱜᱼᱟ᱾ ᱛᱚ ᱟᱞᱮ ᱚᱲᱟᱜ ᱱᱚᱜᱼᱚ ᱱᱚᱰᱮ ᱢᱮᱱᱟᱜᱼᱟ᱾ ᱛᱚ ᱱᱤᱛᱚᱜ ᱫᱚ ᱤᱧ ᱵᱟᱲᱜᱮ ᱥᱮᱫ ᱨᱮ ᱢᱤᱱᱟᱹᱧᱟ ᱦᱟᱸᱜ᱾ ᱛᱚ ᱟᱞᱮ ᱱᱚᱜᱼᱚ ᱱᱚᱰᱮ ᱦᱟᱸᱜ, ᱱᱚᱜᱼᱚᱭ ᱛᱚᱨᱟ ᱟᱞᱮ ᱚᱲᱟᱜ ᱢᱮᱱᱟᱜᱼᱟ, ᱟᱨ ᱱᱚᱜᱼᱚ ᱱᱚᱰᱮ ᱫᱟᱜ ᱥᱮᱴᱮᱨ ᱟᱠᱟᱱᱟ ᱯᱩᱨᱟᱹ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱯᱩᱨᱟᱹ ᱦᱟᱱᱛᱮ ᱠᱷᱚᱱᱟᱜ ᱯᱩᱨᱟᱹ ᱫᱟᱜ ᱞᱤᱸᱜᱤ ᱦᱤᱡᱩᱜ ᱠᱟᱱᱟ, ᱟᱨ ᱱᱚᱛᱮ ᱦᱚᱸ ᱯᱩᱨᱟᱹ ᱦᱟᱱᱛᱮ ᱞᱤᱸᱜᱤᱱ ᱠᱟᱱᱟ, ᱯᱩᱨᱟᱹ ᱢᱟᱱᱮ ᱫᱚᱨᱭᱟ ᱞᱮᱠᱟ ᱵᱮᱱᱟᱣ ᱟᱠᱟᱱᱟ ᱱᱚᱰᱮ, ᱵᱚᱛᱚᱨ ᱜᱮ ᱵᱩᱡᱷᱟᱹᱜ ᱠᱟᱱᱟ᱾ ᱟᱨ ᱦᱟᱱᱛᱮ ᱥᱩᱨ ᱥᱮᱫ ᱦᱟᱱᱛᱮ ᱪᱟᱞᱟᱣ ᱢᱟ ᱵᱟᱝ ᱜᱟᱱᱚᱜ ᱠᱟᱱᱟ, ᱦᱟᱱᱛᱮ ᱯᱩᱨᱟᱹ ᱫᱟᱜ ᱟᱹᱰᱤ ᱥᱚᱠᱛᱚ ᱞᱤᱸᱜᱤᱱ ᱠᱟᱱᱟ᱾ ᱟᱨ ᱱᱚᱜᱼᱚ ᱱᱚᱛᱮᱱᱟᱜ ᱚᱲᱟᱜ ᱠᱚᱫᱚ ᱯᱩᱨᱟᱹ ᱫᱟᱜ ᱵᱚᱞᱚ ᱟᱠᱟᱱ ᱛᱟᱠᱚᱣᱟ᱾ ᱱᱚᱜᱼᱚ ᱱᱚᱰᱮ ᱚᱲᱟᱜ ᱢᱮᱱᱟᱜᱼᱟ, ᱱᱚᱣᱟ ᱞᱟᱴᱟ ᱛᱮ ᱵᱟᱭ ᱧᱮᱞᱚᱜ ᱠᱟᱱᱟ ᱫᱟᱱᱟᱝ ᱨᱮ, ᱚᱸᱰᱮ ᱚᱲᱟᱜ ᱢᱮᱱᱟᱜᱼᱟ᱾ ᱩᱱᱠᱩ ᱚᱲᱟᱜ ᱫᱚ ᱯᱩᱨᱟᱹ ᱫᱟᱜ ᱵᱚᱞᱚ ᱟᱠᱟᱱᱟ, ᱟᱨ ᱟᱞᱮ ᱚᱲᱟᱜ ᱫᱚ ᱦᱟᱸᱜ ᱱᱚᱜᱼᱚ ᱱᱚᱛᱮ ᱨᱮ ᱢᱮᱱᱟᱜᱼᱟ, ᱥᱟᱺᱜᱤᱧ ᱥᱮᱫ ᱨᱮᱜᱮ ᱢᱮᱱᱟᱜᱼᱟ᱾ ᱛᱚ ᱛᱮᱦᱮᱧ ᱡᱩᱫᱤ ᱚᱱᱠᱟ ᱯᱩᱨᱟᱹ ᱥᱟᱨᱟ ᱫᱤᱱᱮ ᱫᱟᱜᱟ ᱥᱮ, ᱛᱚ ᱯᱩᱨᱟᱹ ᱥᱮᱴᱮᱨ ᱨᱮᱱᱟᱜ ᱪᱟᱱᱥ ᱢᱮᱱᱟᱜᱼᱟ᱾ ᱟᱫᱚ ᱪᱮᱫ ᱪᱤᱠᱟᱹᱜ ᱠᱟᱱᱟ ᱦᱟᱸᱜ, ᱟᱫᱚ ᱵᱚᱛᱚᱨ ᱫᱷᱟᱨᱟ ᱵᱩᱡᱷᱟᱹᱜ ᱠᱟᱱᱟ᱾ ᱟᱫᱚ ᱡᱩᱫᱤ ᱥᱟᱨᱟ ᱫᱤᱱᱮ ᱫᱟᱜᱟ ᱥᱮ, ᱯᱩᱨᱟᱹ ᱱᱚᱛᱮ ᱫᱚ ᱥᱮᱴᱮᱨ ᱜᱚᱫ ᱠᱟᱜᱼᱟᱭ ᱦᱟᱸᱜ᱾ ᱱᱚᱜᱼᱚᱭ ᱱᱚᱰᱮ ᱫᱷᱟᱹᱨᱤᱡ ᱥᱮᱴᱮᱨ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱥᱮᱴᱮᱨ ᱜᱚᱫᱚᱜᱼᱟ ᱦᱟᱸᱜ᱾ ᱟᱨ ᱵᱤᱧ ᱠᱚ ᱯᱩᱨᱟᱹ ᱠᱚ ᱦᱤᱡᱩᱜ ᱠᱟᱱᱟ ᱠᱚ᱾ ᱵᱤᱧ ᱱᱤᱛᱚᱜ ᱢᱟ ᱦᱟᱸᱜ ᱯᱩᱨᱟᱹ ᱤᱭᱟᱹᱭᱮᱱᱟ ᱥᱮ, ᱰᱩᱵᱩᱡ ᱮᱱᱟ᱾ ᱢᱟᱲᱟᱝ ᱢᱟ ᱟᱲᱮ ᱠᱚᱨᱮ, ᱵᱷᱩᱜᱟᱹᱜ ᱠᱚᱨᱮ ᱵᱤᱧ ᱠᱚ ᱛᱟᱦᱮᱸ ᱞᱮᱱᱟ᱾ ᱛᱚ ᱱᱚᱛᱮ ᱚᱲᱟᱜ ᱥᱮᱱ ᱯᱩᱨᱟᱹ ᱵᱤᱧ ᱠᱚ ᱦᱤᱡᱩᱜ ᱠᱟᱱᱟ᱾ ᱵᱟᱨᱭᱟ ᱯᱮᱭᱟ ᱜᱟᱱ ᱵᱤᱧ ᱠᱚ ᱦᱮᱡ ᱞᱮᱱᱟ ᱱᱚᱛᱮ ᱚᱲᱟᱜ ᱥᱮᱱ, ᱟᱫᱚ ᱞᱟᱜᱟ ᱠᱮᱫ ᱠᱚᱣᱟᱞᱮ᱾ ᱛᱚ ᱱᱤᱛᱚᱜ ᱫᱚ ᱫᱟᱜ ᱠᱚᱫᱚ ᱯᱩᱨᱟᱹᱭ ᱟᱹᱥᱩᱲ ᱠᱮᱜᱼᱟ, ᱯᱩᱨᱟᱹ ᱯᱷᱟᱫᱟ ᱠᱮᱜᱼᱟᱭ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱠᱷᱚᱱᱟᱜ ᱪᱟᱸᱫᱚ ᱦᱚᱸᱭ ᱨᱟᱠᱟᱵ ᱩᱛᱟᱹᱨ ᱮᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10:30 ᱵᱟᱡᱮ᱾ ᱟᱨ ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱠᱚ ᱯᱩᱨᱟᱹ ᱠᱤᱱ ᱟᱹᱜᱩ ᱴᱷᱤᱠ ᱟᱠᱟᱫ ᱠᱤᱱ᱾ ᱡᱚᱢᱮᱫᱼᱟ ᱞᱤᱧ᱾ ᱡᱚᱢ ᱵᱤᱱ ᱪᱷᱩᱴᱟᱹᱣ ᱩᱛᱟᱹᱨ ᱮᱱᱟ᱾ ᱛᱮᱦᱮᱧ ᱫᱚᱞᱮ ᱨᱚᱦᱚᱲ ᱫᱟᱠᱟ ᱟᱠᱟᱫ ᱞᱮ, ᱥᱟᱶᱛᱮ ᱢᱮᱱᱟᱜᱼᱟ ᱫᱟᱹᱞ ᱩᱛᱩ᱾ ᱱᱩᱠᱤᱱ ᱫᱚᱠᱤᱱ ᱪᱷᱩᱴᱟᱹᱣ ᱩᱛᱟᱹᱨ ᱮᱱᱟ᱾ ᱴᱷᱤᱠ ᱜᱮᱭᱟ, ᱛᱚᱵᱮ ᱤᱧ ᱦᱚᱸ ᱡᱚᱢ ᱞᱮᱜᱮ, ᱴᱟᱭᱤᱢ ᱠᱚ ᱟᱹᱰᱤ ᱜᱟᱱ ᱜᱮ ᱦᱩᱭᱱᱟ, 10:30ᱴᱟ ᱦᱩᱭ ᱩᱛᱟᱹᱨ ᱮᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱛᱮᱦᱮᱧ ᱢᱟ ᱚᱱᱮ ᱤᱱᱠᱟᱹ ᱜᱤᱧ ᱫᱮᱠᱷᱟᱣ ᱵᱟᱲᱟᱜ ᱯᱮᱭᱟ, ᱯᱩᱨᱟᱹ ᱟᱹᱰᱤ ᱥᱚᱠᱛᱚ ᱵᱟᱱ ᱠᱮᱜᱼᱟᱭ, ᱡᱟᱹᱯᱩᱫ ᱠᱮᱜᱼᱟᱭ, ᱟᱨ ᱱᱤᱛᱚᱜ ᱫᱚ ᱯᱷᱟᱫᱟ ᱠᱮᱜᱼᱟᱭ, ᱠᱷᱟᱹᱞᱤ ᱢᱤᱫ ᱧᱤᱫᱟᱹ ᱫᱟᱜ ᱠᱮᱜᱼᱟᱭ᱾ ᱟᱨ ᱱᱤᱛᱚᱜ ᱫᱚ ᱯᱩᱨᱟᱹ ᱥᱤᱛᱩᱝ ᱮᱜᱼᱟᱭ, ᱵᱮᱲᱟ ᱠᱚ ᱨᱟᱠᱟᱵ ᱜᱚᱫ ᱮᱱᱟᱭ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱟᱭ ᱵᱟᱭ, ᱡᱚᱦᱟᱨ ᱜᱮ᱾